ᱵᱷᱟᱥᱢᱚᱞ ᱞᱟᱜᱟᱣ ᱛᱟᱵᱚ ᱛᱤᱱᱟᱹᱜ ᱵᱮᱥ ᱟᱨ ᱛᱤᱱᱟᱹᱜ ᱵᱟᱹᱲᱤᱡ, ᱟᱯᱮ ᱠᱚᱢᱮᱱᱴ ᱟᱛᱮᱱ ᱱᱤᱦᱟᱹᱛ ᱯᱮ ᱞᱟᱹᱭᱟ᱾ ᱟᱵᱚ ᱟᱯᱮ ᱞᱟᱹᱯᱟᱹᱭᱟᱵᱚ, ᱵᱟᱝᱠᱷᱟᱱ ᱡᱚᱛᱚ ᱠᱩᱲᱤ ᱵᱚ ᱪᱟᱹᱰᱨᱤ ᱥᱟᱭᱚᱜᱼᱟ᱾ ᱡᱚᱛᱚ ᱠᱩᱲᱤᱭᱟᱜ ᱚᱱᱟᱜᱮ ᱴᱮᱱᱥᱚᱱ, ᱩᱵ ᱧᱩᱨᱩᱜ ᱴᱮᱱᱥᱚᱱ, ᱟᱹᱰᱤ ᱢᱟᱨᱟᱝ ᱴᱮᱱᱥᱚᱱ, ᱡᱚᱛᱚ ᱜᱮ ᱟᱹᱰᱤ ᱠᱚᱥᱴᱚ ᱵᱚ ᱵᱩᱡᱷᱟᱹᱣᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱡᱚᱦᱟᱨ ᱢᱮ ᱵᱟ᱾ ᱡᱚᱦᱟᱨ ᱜᱮ, ᱮᱱᱮᱡ ᱠᱟᱱᱟᱭ᱾ ᱦᱳᱭ, ᱮᱱᱮᱡ ᱠᱟᱱᱟᱭ, ᱟᱹᱰᱤ ᱢᱟᱨᱟᱝ ᱮ ᱠᱟᱹᱢᱤᱭᱮᱫᱼᱟ᱾ ᱟᱨ ᱯᱟᱜᱽᱨᱟ ᱠᱚᱧ ᱚᱪᱚᱜ ᱜᱤᱰᱤ ᱟᱠᱟᱫᱼᱟ ᱛᱟᱵᱚ᱾ ᱮᱠᱪᱩᱭᱮᱞᱤ ᱦᱚᱞᱟ ᱥᱴᱩᱰᱤᱭᱳ ᱨᱮᱜᱮ ᱚᱪᱚᱜ ᱞᱮᱫ ᱟᱹᱧ ᱛᱟᱦᱮᱱᱟ ᱟᱨ ᱵᱟᱹᱧ ᱦᱚᱨᱚᱜ ᱨᱩᱣᱟᱹᱲ ᱟᱠᱟᱫᱼᱟ᱾ ᱟᱫᱚ ᱮᱴᱟᱜ ᱞᱮᱠᱟ ᱧᱮᱧᱮᱞ ᱠᱟᱱᱟ, ᱵᱟᱡᱮ ᱜᱮ᱾ ᱱᱚᱣᱟ ᱵᱟᱹᱱᱩᱜ ᱠᱷᱟᱱ ᱱᱚᱣᱟ ᱛᱷᱩᱛᱱᱟᱹ ᱥᱮᱬᱟ ᱜᱮ ᱧᱮᱞᱚᱜ ᱠᱟᱱᱟ᱾ ᱤᱧ ᱦᱚᱸ ᱵᱩᱵᱩ ᱠᱟᱹᱱᱟᱹᱧ᱾ ᱟᱨ ᱛᱮᱦᱮᱧ ᱢᱟ ᱱᱟᱜ ᱛᱟᱵᱚ ᱵᱩᱫᱷᱵᱟᱨ, ᱜᱟᱯᱟ ᱢᱟ ᱱᱟᱜ ᱜᱩᱨᱩᱵᱟᱨ᱾ ᱟᱫᱚ ᱢᱤᱫ ᱦᱟᱴ ᱨᱮ ᱛᱟᱵᱚ ᱢᱤᱫ ᱫᱷᱟᱣ ᱱᱚᱣᱟ ᱨᱟᱪᱟ ᱠᱚ, ᱚᱲᱟᱜ ᱠᱚ ᱥᱟᱯᱷᱟ ᱢᱟ ᱱᱤᱦᱟᱹᱛᱤ ᱫᱚᱨᱠᱟᱨ ᱠᱟᱱ ᱜᱮᱭᱟ᱾ ᱟᱫᱚ ᱜᱩᱨᱩᱵᱟᱨ ᱠᱤ ᱜᱩᱨᱩᱵᱟᱨ ᱞᱤᱧ ᱥᱟᱯᱷᱟᱭᱮᱜᱼᱟ᱾ ᱯᱟᱴᱤ ᱛᱟᱹᱞᱤᱧ ᱱᱟᱦᱟᱜ ᱟᱹᱣᱨᱤ ᱚᱰᱚᱠᱚᱜᱼᱟ, ᱟᱫᱚ ᱱᱚᱛᱮ ᱨᱮ ᱤᱧᱤᱧ ᱮᱦᱚᱵ ᱦᱟᱛᱟᱲ ᱠᱟᱜᱼᱟ᱾ ᱟᱨ ᱚᱲᱟᱜ ᱠᱚ ᱱᱟᱦᱟᱜ ᱵᱟᱹᱧ ᱯᱩᱪᱷᱟᱹ ᱚᱰᱚᱠ ᱠᱟᱜᱼᱟ, ᱱᱚᱰᱮ ᱢᱟᱲᱟᱝ ᱤᱧ ᱟᱹᱨᱩᱵᱮᱜᱼᱟ ᱛᱟᱵᱚ ᱫᱟᱜ ᱛᱮᱜᱮ, ᱦᱟᱸᱰᱮ ᱠᱷᱚᱱ ᱫᱟᱜ ᱟᱹᱜᱩ ᱟᱛᱮᱱ᱾ ᱟᱨ ᱠᱚᱢᱮᱱᱴᱮᱫ ᱛᱟᱦᱮᱱ ᱯᱮ ᱡᱮ ᱚᱠᱟ ᱪᱮᱱᱮᱞ ᱨᱮ ᱱᱟᱦᱟᱜ ᱚᱱᱟ ᱥᱮᱨᱮᱧ ᱫᱚᱯᱮ ᱟᱲᱟᱜᱟ᱾ ᱛᱚ ᱚᱱᱟ ᱥᱮᱨᱮᱧ ᱫᱚ ᱱᱟᱦᱟᱜ ᱢᱤᱫᱴᱟᱝ ᱱᱟᱣᱟ ᱪᱮᱱᱮᱞ ᱵᱟᱠᱷᱨᱟ ᱱᱟᱦᱟᱜ ᱠᱚ ᱠᱚᱨᱟᱣ ᱟᱠᱟᱫᱼᱟ, ᱱᱟᱣᱟ ᱪᱮᱱᱮᱞ ᱨᱮ ᱱᱟᱦᱟᱜ ᱠᱚ ᱟᱲᱟᱜᱟ᱾ ᱛᱚ ᱤᱧ ᱦᱚᱸ ᱵᱟᱹᱧ ᱵᱟᱰᱟᱭ ᱟᱠᱟᱫᱼᱟ ᱚᱠᱟ ᱪᱮᱱᱮᱞ ᱨᱮ ᱱᱟᱦᱟᱜ ᱠᱚ ᱟᱲᱟᱜᱟ᱾ ᱛᱚ ᱵᱟᱰᱟᱭ ᱞᱮᱠᱷᱟᱱ ᱱᱟᱦᱟᱜ ᱤᱧ ᱱᱤᱦᱟᱹᱛᱤᱧ ᱞᱟᱹᱭ ᱟᱯᱮᱭᱟ ᱛᱟᱵᱚ᱾ ᱟᱨ ᱫᱚᱥᱚᱱ ᱢᱟ ᱱᱟᱦᱟᱜ ᱚᱱᱠᱟ ᱢᱟ ᱱᱟᱦᱟᱜ 25 ᱛᱟᱹᱨᱤᱠᱷ ᱠᱚ ᱴᱷᱟᱹᱣᱠᱟᱹ ᱟᱠᱟᱫᱼᱟ᱾ ᱟᱫᱚ ᱚᱱᱟ 25 ᱛᱟᱹᱨᱤᱠᱷ ᱢᱟᱲᱟᱝ ᱨᱮᱜᱮ ᱱᱟᱦᱟᱜ ᱥᱮᱨᱮᱧ ᱫᱚᱠᱚ ᱟᱲᱟᱜᱟ ᱠᱚ ᱢᱮᱱ ᱦᱚᱪᱚ ᱟᱠᱟᱫᱼᱟ᱾ ᱟᱫᱚ ᱱᱟᱦᱟᱜ ᱛᱤᱱᱟᱹᱜ ᱞᱮᱴᱮᱜᱼᱟ ᱠᱚ, ᱚᱱᱟ ᱫᱚ ᱱᱟᱦᱟᱜ ᱯᱨᱚᱰᱭᱩᱥᱟᱨ ᱜᱮᱠᱚ ᱵᱟᱰᱟᱭᱟ ᱱᱟᱦᱟᱜ, ᱟᱵᱚ ᱫᱚ ᱱᱟᱦᱟᱜ ᱵᱟᱵᱚ ᱵᱟᱰᱟᱭᱟ᱾ ᱟᱨ ᱟᱵᱚ ᱴᱷᱮᱱ ᱡᱩᱫᱤ ᱱᱟᱦᱟᱜ ᱠᱷᱚᱵᱚᱨ ᱥᱮᱴᱮᱨᱚᱜᱼᱟ, ᱞᱟᱹᱭ ᱟᱯᱮᱭᱟᱹᱧ ᱱᱟᱦᱟᱜ ᱛᱟᱵᱚ᱾ ᱟᱨ ᱯᱩᱨᱟᱹ ᱨᱟᱵᱟᱝ ᱛᱮ ᱞᱩᱴᱤ ᱠᱚ ᱯᱚᱥᱟᱜᱚᱜ ᱠᱟᱱᱟ᱾ ᱟᱨ ᱱᱚᱛᱮ ᱨᱮ ᱵᱟᱹᱵᱩ ᱮᱱᱮᱡ ᱡᱚᱝ ᱠᱟᱱᱟᱭ ᱯᱩᱨᱟᱹ᱾ ᱟᱨ ᱱᱚᱜᱼᱚᱭ ᱛᱟᱵᱚ ᱦᱚᱯᱚᱱ ᱜᱟᱨᱰᱮᱱ, ᱵᱟᱦᱟ ᱠᱚ ᱯᱩᱨᱟᱹ ᱯᱷᱩᱴᱟᱹᱜ ᱠᱟᱱᱟ, ᱡᱚ ᱠᱚ ᱯᱩᱨᱟᱹ ᱡᱚᱜ ᱠᱟᱱᱟ, ᱡᱚᱛᱚᱣᱟᱜ ᱜᱮ ᱯᱩᱨᱟᱹ ᱜᱟᱱ ᱟᱠᱟᱱᱟ ᱛᱟᱵᱚ᱾ ᱪᱮᱞᱮ ᱵᱟ, ᱪᱮᱫ ᱮᱢ ᱢᱮᱱ ᱧᱚᱜᱟ? ᱪᱮᱫ ᱦᱚᱸ ᱵᱟᱭ ᱢᱮᱱᱟ᱾ ᱛᱚᱠᱷᱚᱱ ᱱᱟᱦᱟᱜ ᱛᱟᱵᱚᱧ ᱮᱦᱚᱵ ᱟᱠᱟᱫᱼᱟ, ᱥᱮᱬᱟ ᱜᱮᱭᱟ ᱱᱟᱦᱟᱜ ᱛᱟᱵᱚ ᱥᱮᱬᱟ ᱫᱚ᱾ ᱟᱫᱚ ᱜᱩᱨᱤᱡ ᱠᱚᱢᱟ ᱵᱟᱭ ᱯᱟᱲᱟᱜ ᱠᱟᱱᱟ, ᱠᱷᱟᱹᱞᱤ ᱫᱟᱜ ᱛᱮᱜᱮ ᱟᱹᱨᱩᱵ ᱦᱩᱭᱩᱜ ᱠᱟᱱᱟ᱾ ᱟᱨ ᱫᱤᱱ ᱢᱤᱫᱴᱟᱝ ᱢᱤᱫᱴᱟᱝ ᱫᱚ ᱛᱟᱵᱚᱱ ᱯᱷᱩᱴᱟᱹᱜ ᱠᱟᱱ ᱜᱮᱭᱟ᱾ ᱴᱟᱺᱰᱤ ᱩᱯᱟᱹᱞ, ᱪᱮᱫ ᱴᱟᱺᱰᱤ ᱯᱚᱨᱟᱭᱱᱤ ᱠᱚ ᱢᱮᱱᱟ ᱱᱚᱣᱟ᱾ ᱟᱨ ᱵᱟᱦᱟ ᱠᱚᱵᱤ ᱦᱚᱸ ᱛᱟᱵᱚ ᱯᱩᱨᱟᱹ ᱫᱟᱞᱟᱭ ᱫᱟᱞᱟᱭ ᱟᱠᱟᱱᱟ ᱫᱚ᱾ ᱛᱚ ᱱᱚᱰᱮ ᱫᱚ ᱪᱤᱞᱤ ᱪᱚᱠᱚ ᱡᱚᱢᱮᱜᱼᱟ, ᱪᱤᱞᱤ ᱛᱤᱡᱩ ᱪᱚ, ᱵᱷᱩᱜᱟᱹᱜ ᱵᱷᱩᱜᱟᱹᱜ ᱟᱠᱟᱜᱼᱟ ᱠᱚ ᱥᱟᱠᱟᱢ᱾ ᱱᱚᱜᱼᱚ ᱱᱚᱝᱠᱟ ᱛᱟᱵᱚ ᱵᱟᱜᱟᱱ᱾ ᱟᱨ ᱚᱲᱟᱜ ᱥᱟᱢᱱᱟ ᱨᱮ, ᱫᱩᱣᱟᱹᱨ ᱥᱟᱢᱱᱟ ᱨᱮ ᱵᱟᱜᱟᱱ ᱢᱮᱱᱟᱜ ᱜᱮᱭᱟ ᱥᱮ, ᱮᱱᱠᱷᱟᱱ ᱫᱚ ᱫᱤᱱ ᱜᱮ ᱧᱮᱧᱮᱞ ᱫᱚ ᱥᱟᱜᱱᱟ ᱠᱟᱱ ᱜᱮᱭᱟ᱾ ᱵᱟᱜᱟᱱ ᱦᱚᱸ ᱵᱮᱪᱟᱨᱟ ᱱᱩᱠᱩ ᱦᱚᱸ ᱵᱟᱢ ᱦᱤᱨᱤᱭᱟᱠᱚ ᱠᱷᱟᱱ ᱵᱟᱭ ᱜᱟᱱᱚᱜ ᱠᱟᱱᱟ᱾ ᱟᱨ ᱱᱩᱭ ᱫᱚ ᱛᱟᱹᱞᱤᱧ ᱮᱱᱮᱡ ᱡᱚᱝ ᱠᱟᱱᱟ ᱯᱩᱨᱟᱹ᱾ ᱱᱚᱛᱮ ᱫᱟᱜ ᱨᱮ ᱵᱟᱹᱧ ᱞᱚᱦᱚᱫ ᱦᱚᱪᱚᱭᱮ ᱠᱟᱱᱟ ᱢᱚᱱᱮ ᱢᱚᱱᱮ ᱛᱮᱫᱚ, ᱫᱚ ᱟᱡᱟᱜ ᱴᱮᱞᱮᱱᱴ ᱮ ᱫᱮᱠᱷᱟᱣᱮᱫᱼᱟ᱾ ᱛᱚ ᱴᱷᱤᱠ ᱜᱮᱭᱟ ᱛᱟᱵᱚ᱾ ᱟᱨ ᱨᱮᱭᱟᱲ ᱢᱟ ᱟᱹᱰᱤ ᱡᱳᱨ ᱨᱮᱭᱟᱲ ᱠᱟᱱᱟ ᱱᱟᱦᱟᱜ, ᱱᱚᱜᱼᱚᱭ ᱦᱚᱞᱟ ᱢᱟᱫᱷᱮᱨ ᱨᱮ ᱡᱟᱹᱯᱩᱫ ᱵᱟᱲᱟ ᱠᱮᱫ ᱠᱷᱚᱱ ᱨᱮᱭᱟᱲ ᱵᱟᱲᱦᱟᱣ ᱟᱠᱟᱱᱟ᱾ ᱞᱚᱜᱚᱱ ᱞᱚᱜᱚᱱ ᱱᱚᱣᱟ ᱠᱚ ᱠᱟᱹᱡ ᱥᱟᱯᱷᱟ ᱵᱟᱲᱟᱭᱟᱵᱚ ᱟᱨ ᱚᱲᱟᱜ ᱠᱚ ᱯᱩᱪᱷᱟᱹᱣ ᱚᱰᱚᱠ ᱠᱟᱛᱮᱫ ᱪᱮᱫ ᱠᱚ ᱪᱤᱠᱟ ᱦᱩᱭᱩᱜ ᱠᱟᱱᱟ ᱱᱟᱦᱟᱜ᱾ ᱛᱮᱦᱮᱧ ᱫᱚ ᱛᱟᱨᱟᱥᱤᱧ ᱵᱮᱲᱟ ᱜᱮ ᱵᱷᱤᱰᱤᱭᱳᱧ ᱥᱴᱟᱨᱴ ᱟᱠᱟᱫᱼᱟ᱾ ᱵᱷᱟᱹᱵᱤ ᱞᱮᱫ ᱤᱧ ᱜᱚᱜᱚᱡ ᱵᱟᱵᱟ ᱯᱟᱞᱮᱱ ᱦᱟᱸᱰᱮ ᱵᱷᱤᱰᱤᱭᱳ ᱵᱮᱱᱟᱣᱮᱫᱼᱟ, ᱛᱚ ᱩᱱᱤ ᱥᱟᱞᱟᱜ ᱛᱟᱵᱚ ᱛᱮᱦᱮᱧ ᱥᱮᱛᱟᱜ ᱠᱷᱚᱱ ᱵᱟᱹᱞᱤᱧ ᱨᱚᱯᱚᱲ ᱟᱠᱟᱱᱟ᱾ ᱢᱤᱫᱴᱟᱝ ᱴᱟᱣᱟᱨ ᱵᱟᱝ ᱧᱟᱢ ᱡᱟᱭᱜᱟ ᱠᱚᱞ ᱨᱮᱠᱚ ᱥᱮᱱ ᱟᱠᱟᱱᱟ, ᱴᱮᱱᱴ ᱠᱚᱞ ᱨᱮ᱾ ᱱᱚᱝᱠᱟ ᱢᱟᱰᱤᱭᱟ ᱯᱨᱳᱜᱨᱟᱢ ᱦᱩᱭᱩᱜ ᱠᱟᱱᱟ, ᱟᱫᱚ ᱚᱸᱰᱮ ᱜᱮ ᱴᱮᱱᱴ ᱵᱮᱱᱟᱣ ᱵᱟᱠᱷᱨᱟ ᱠᱚ ᱥᱮᱱ ᱟᱠᱟᱱᱟ᱾ ᱟᱫᱚ ᱚᱱᱛᱮ ᱱᱮᱴᱣᱟᱨᱠ ᱵᱟᱭ ᱧᱟᱢᱟ, ᱚᱱᱟᱛᱮ ᱱᱟᱦᱟᱜ ᱥᱮᱛᱟᱜ ᱠᱷᱚᱱ ᱵᱟᱹᱞᱤᱧ ᱠᱟᱛᱷᱟ ᱟᱠᱟᱱᱟ᱾ ᱟᱨ ᱡᱟᱦᱟᱸ ᱵᱷᱤᱰᱤᱭᱳ ᱟᱠᱟᱫᱼᱟᱭ ᱚᱱᱟ ᱦᱚᱸ ᱵᱟᱭ ᱵᱷᱮᱡᱟ ᱫᱟᱲᱮᱭᱟᱹᱧ ᱠᱟᱱᱟ, ᱚᱱᱟᱛᱮ ᱱᱟᱦᱟᱜ ᱤᱧ ᱛᱟᱵᱚᱧ ᱵᱷᱤᱰᱤᱭᱳᱭᱮᱫᱼᱟ ᱱᱚᱰᱮ᱾ ᱛᱚ ᱴᱷᱤᱠ ᱜᱮᱭᱟ, ᱠᱚᱱᱴᱤᱱᱤᱭᱩ ᱨᱮ ᱛᱟᱦᱮᱱ ᱢᱟ ᱛᱟᱵᱚ, ᱪᱮᱫ ᱠᱚ ᱱᱟᱦᱟᱜ ᱪᱮᱠᱟ ᱦᱩᱭᱩᱜ ᱠᱟᱱᱟ᱾ ᱠᱟᱹᱢᱤ ᱵᱟᱲᱟᱭ ᱢᱮ᱾ ᱦᱳᱭ᱾ ᱦᱮᱞᱳ, ᱡᱚᱦᱟᱨ ᱜᱮ᱾ ᱟᱭᱳ ᱫᱚ ᱠᱟᱹᱢᱤ ᱠᱟᱱᱟᱭ᱾ ᱤᱧ ᱫᱚ ᱵᱷᱤᱰᱤᱭᱳ ᱠᱟᱹᱱᱟᱹᱧ᱾ ᱟᱹᱞᱤᱧ ᱫᱚ ᱠᱟᱹᱢᱤ ᱠᱟᱱᱟᱞᱤᱧ᱾ ᱡᱚᱜ ᱠᱟᱱᱟᱞᱤᱧ᱾ ᱟᱪᱪᱷᱟ, ᱛᱚ ᱱᱟᱦᱟᱜ ᱛᱟᱵᱚᱞᱤᱧ ᱜᱩᱨᱤᱡ ᱦᱩᱭ ᱠᱮᱜᱼᱟ, ᱢᱮᱱᱫᱚ ᱟᱹᱨᱩᱵ ᱦᱩᱭ ᱠᱮᱜᱼᱟ ᱞᱤᱧ᱾ ᱱᱚᱜᱼᱚᱭ ᱯᱩᱨᱟᱹ ᱪᱷᱩᱠ ᱪᱷᱩᱠ᱾ ᱟᱨ ᱱᱤᱛᱚᱝ ᱫᱚ ᱚᱲᱟᱜ ᱱᱟᱦᱟᱜ ᱤᱧ ᱯᱩᱪᱷᱟᱹᱣ ᱞᱟᱹᱜᱤᱫ᱾ ᱚᱱᱛᱮ ᱨᱮ ᱫᱟᱜ ᱤᱧ ᱟᱹᱜᱩ ᱠᱟᱜᱼᱟ᱾ ᱟᱨ ᱱᱚᱜᱼᱚᱭ ᱱᱚᱣᱟ ᱦᱟᱯᱟ ᱛᱮᱵᱚ ᱯᱩᱪᱷᱟᱹᱣᱟ, ᱞᱚᱜᱚᱱ ᱫᱷᱟᱨᱟ ᱦᱩᱭᱩᱜᱼᱟ᱾ ᱱᱤᱛᱚᱜ ᱫᱚ ᱟᱹᱭᱩᱵᱚᱜ ᱠᱟᱱᱟ ᱥᱮ, ᱨᱮᱭᱟᱲᱟ ᱱᱟᱦᱟᱜ ᱟᱹᱲᱤᱥ ᱜᱮ᱾ ᱟᱫᱚ ᱢᱤᱫ ᱫᱷᱟᱣ ᱢᱤᱫ ᱫᱷᱟᱣ ᱫᱚ ᱱᱚᱝᱠᱟ ᱜᱮ ᱯᱩᱪᱷᱟᱹᱣᱟᱹᱧ ᱛᱤ ᱛᱮᱜᱮ, ᱟᱨ ᱥᱚᱨᱴ ᱴᱟᱭᱤᱢ ᱠᱚᱨᱮ ᱫᱚ ᱱᱚᱣᱟ ᱛᱮ ᱯᱩᱪᱷᱟᱹᱣ ᱦᱩᱭᱩᱜᱼᱟ᱾ ᱟᱨ ᱯᱩᱨᱟᱹ ᱚᱵᱚᱥᱛᱟ ᱟᱠᱟᱫ ᱟᱭ ᱵᱟᱹᱵᱩ ᱪᱮᱫ ᱞᱮᱠᱟ᱾ ᱱᱚᱣᱟ ᱠᱚ ᱢᱟᱲᱟᱝ ᱡᱚᱜ ᱦᱩᱭᱩᱜᱼᱟ᱾ ᱪᱮᱫ ᱞᱮᱠᱟ ᱟᱡᱟᱜ ᱥᱟᱢᱟᱱ ᱜᱮ ᱜᱚᱴᱟ ᱯᱮᱨᱮᱡ ᱠᱚᱜ ᱠᱟᱱᱟ, ᱚᱲᱟᱜ ᱨᱮᱦᱚᱸ ᱵᱟᱭ ᱥᱟᱦᱚᱵ ᱠᱟᱱ ᱛᱟᱭᱟ᱾ ᱟᱨ ᱤᱱᱟᱹᱜ ᱛᱮ ᱛᱟᱵᱚ ᱪᱟᱨᱡᱽ ᱧᱚᱜᱟᱵᱚ ᱯᱷᱳᱱ, ᱛᱟᱨᱯᱚᱨᱮ ᱱᱟᱦᱟᱜ ᱱᱚᱣᱟ ᱠᱚ ᱠᱟᱹᱢᱤ ᱪᱟᱵᱟ ᱵᱟᱲᱟ ᱠᱟᱛᱮᱫ ᱪᱮᱫ ᱠᱚ ᱪᱮᱠᱟ ᱦᱩᱭᱩᱜ ᱠᱟᱱᱟ ᱦᱟᱸᱜ, ᱱᱚᱣᱟ ᱠᱚᱦᱚᱸ ᱵᱟᱹᱞᱤᱧ ᱥᱟᱢᱴᱟᱣ ᱟᱠᱟᱫᱼᱟ, ᱚᱱᱠᱟ ᱜᱮ ᱢᱮᱱᱟᱜᱼᱟ ᱛᱟᱨᱟᱞ ᱵᱟᱥᱟᱞ᱾ ᱛᱚ ᱴᱷᱤᱠ ᱜᱮᱭᱟ, ᱪᱟᱨᱡᱽ ᱞᱮᱜᱮ ᱵᱚ, ᱯᱷᱳᱱ ᱨᱮᱦᱚᱸ ᱡᱚᱢ ᱵᱚ ᱮᱢ ᱧᱚᱜ ᱟᱭᱟ, ᱯᱷᱳᱱ ᱨᱮᱸᱜᱮᱡ ᱟᱠᱟᱱᱟ, ᱠᱟᱸ ᱠᱚᱜ ᱠᱟᱱᱟᱭ᱾ ᱪᱷᱟᱹᱛᱤᱠ ᱢᱟ ᱛᱟᱵᱚ ᱱᱚᱜᱼᱚᱭ ᱱᱤᱛᱚᱜ ᱢᱟ ᱪᱟᱹᱞᱩ ᱟᱠᱟᱱᱟ ᱱᱟᱦᱟᱜ ᱢᱟᱬᱟᱵᱚᱥᱟ ᱜᱩᱨᱩᱵᱟᱨ, ᱟᱫᱚ ᱪᱷᱟᱹᱛᱤᱠ ᱢᱟ ᱱᱟᱦᱟᱜ ᱢᱟᱱᱟᱣᱟᱠᱚ ᱥᱚᱠᱛᱚ ᱜᱮ᱾ ᱟᱨ ᱡᱮᱦᱮᱛᱩ ᱟᱠᱚ ᱚᱲᱟᱜ ᱨᱮᱵᱚ ᱛᱟᱦᱮᱱ ᱠᱟᱱᱟ, ᱟᱠᱚ ᱞᱮᱠᱟ, ᱟᱠᱚ ᱡᱟᱦᱟᱸ ᱞᱮᱠᱟ ᱠᱚ ᱥᱟᱯᱷᱟ ᱥᱟᱹᱯᱷᱤᱭᱟ ᱚᱲᱟᱜ ᱠᱚ, ᱚᱱᱠᱟ ᱥᱟᱯᱷᱟ ᱥᱟᱹᱯᱷᱤ ᱯᱟᱲᱟᱜ ᱠᱟᱱ ᱜᱮᱭᱟ, ᱵᱟᱝᱠᱷᱟᱱ ᱨᱚᱨᱚᱲᱟᱭ ᱛᱟᱵᱚ, ᱱᱚᱣᱟ ᱦᱚᱸ ᱵᱟᱯᱮ ᱥᱟᱯᱷᱟᱭᱮᱜᱼᱟ ᱪᱮ ᱥᱟᱯᱷᱟᱭᱟᱯᱮ ᱢᱮᱱᱛᱮ ᱱᱚᱝᱠᱟ᱾ ᱟᱫᱚ ᱚᱱᱟᱛᱮ ᱱᱟᱦᱟᱜ ᱟᱠᱚ ᱡᱟᱦᱟᱸ ᱦᱤᱞᱳᱜ ᱠᱚᱠᱚ ᱥᱟᱯᱷᱟᱭᱟ, ᱚᱱᱟ ᱦᱤᱞᱳᱜ ᱠᱚ ᱟᱹᱞᱤᱧ ᱦᱚᱸᱞᱤᱧ ᱵᱟᱦᱨᱮ ᱫᱚᱞᱤᱧ ᱥᱟᱯᱷᱟᱭᱮᱜᱼᱟ᱾ ᱟᱨ ᱚᱲᱟᱜ ᱠᱚᱫᱚ ᱡᱟᱦᱟᱸᱭ ᱡᱟᱦᱟᱸ ᱦᱤᱞᱳᱜ ᱮ ᱥᱚᱢᱚᱭᱚᱜ ᱠᱟᱱᱟ, ᱚᱱᱟ ᱦᱤᱞᱳᱜ ᱞᱮ ᱥᱟᱯᱷᱟᱭᱮᱜᱼᱟ᱾ ᱟᱨ ᱵᱷᱟᱲᱟ ᱨᱮᱵᱚ ᱛᱟᱦᱮᱱ ᱠᱟᱱᱟ, ᱢᱟᱱᱮ ᱮᱴᱟᱜ ᱚᱲᱟᱜ ᱨᱮᱵᱚ ᱛᱟᱦᱮᱱ ᱠᱟᱱᱟ, ᱢᱟᱱᱮ ᱟᱠᱚ ᱡᱟᱦᱟᱱᱟᱜ ᱠᱚ ᱢᱮᱱᱟ, ᱢᱟᱱᱮ ᱡᱚᱛᱚ ᱠᱟᱛᱷᱟ ᱨᱮᱫᱚ ᱵᱟᱝᱟ, ᱚᱱᱟ ᱵᱮᱥ ᱠᱟᱛᱷᱟ ᱠᱚᱨᱮ ᱡᱟᱦᱟᱸ ᱞᱮᱠᱟ ᱛᱮᱦᱮᱧ ᱫᱚ ᱥᱟᱯᱷᱟ ᱧᱚᱜ ᱯᱮ ᱚᱲᱟᱜ ᱠᱚ, ᱱᱚᱝᱠᱟ ᱵᱚᱸᱜᱟ ᱵᱩᱨᱩ ᱵᱟᱲᱟᱭᱟᱞᱮ, ᱚᱱᱟ ᱠᱚᱫᱚ ᱢᱟᱱᱟᱣ ᱦᱩᱭᱩᱜ ᱠᱟᱱᱟ, ᱡᱮᱦᱮᱛᱩ ᱟᱵᱚ ᱵᱚ ᱛᱟᱦᱮᱱ ᱠᱟᱱᱟ ᱟᱠᱚ ᱚᱲᱟᱜ ᱨᱮ, ᱵᱟᱝᱠᱷᱟᱱ ᱫᱚ ᱵᱟᱭ ᱜᱟᱱᱚᱜᱼᱟ ᱛᱟᱵᱚ᱾ ᱚᱱᱟ ᱠᱷᱟᱹᱛᱤᱨ ᱛᱮ ᱱᱟᱦᱟᱜ ᱢᱟᱬᱟᱵᱚᱥᱟ ᱠᱚᱫᱚ ᱵᱟᱵᱚ ᱢᱟᱱᱟᱣᱮᱫᱼᱟ ᱢᱟᱱᱟᱣ ᱫᱚ, ᱟᱫᱚ ᱚᱲᱟᱜ ᱠᱚᱜᱮ ᱥᱟᱯᱷᱟ ᱵᱟᱲᱟ ᱦᱩᱭᱩᱜ ᱠᱟᱱᱟ᱾ ᱱᱚᱣᱟ ᱠᱚ ᱨᱩᱢ ᱠᱚ ᱯᱩᱪᱷᱟ ᱯᱩᱪᱷᱤ ᱪᱟᱵᱟᱭᱮᱱᱟ ᱛᱟᱵᱚ, ᱨᱮᱰᱤ ᱯᱩᱨᱟᱹ᱾ ᱱᱤᱛᱚᱜ ᱫᱚ ᱱᱚᱜᱼᱚᱭ ᱱᱚᱣᱟ ᱵᱚ ᱞᱟᱜᱟᱣ ᱧᱚᱜᱟ ᱵᱚᱦᱚᱜ ᱨᱮ᱾ ᱟᱨ ᱱᱚᱜᱼᱚᱭ ᱛᱟᱵᱚ ᱵᱷᱟᱥᱢᱚᱞ, ᱥᱩᱯᱟᱨ ᱵᱷᱟᱥᱢᱚᱞ 33 ᱠᱮᱥ ᱠᱟᱞᱟ᱾ ᱱᱚᱣᱟ ᱠᱟᱹᱡ ᱞᱟᱜᱟᱣ ᱧᱚᱜ ᱦᱩᱭᱩᱜ ᱠᱟᱱᱟ ᱢᱚᱡᱽᱵᱩᱨᱤ ᱛᱮ᱾ ᱢᱚᱡᱽᱵᱩᱨᱤ ᱫᱚ ᱱᱚᱣᱟ ᱠᱟᱱᱟ ᱛᱟᱵᱚ, ᱱᱤᱛᱚᱜ ᱨᱮᱭᱟᱲ ᱫᱤᱱ ᱢᱟ ᱠᱷᱟᱹᱞᱤ ᱫᱷᱟᱨᱟ ᱵᱚ ᱩᱢᱩᱜᱼᱟ ᱯᱟᱞᱮᱱ, ᱩᱢ ᱢᱟ ᱵᱮᱥ ᱜᱮᱵᱚ ᱩᱢᱩᱜᱼᱟ, ᱟᱫᱚ ᱨᱮᱭᱟᱲ ᱫᱤᱱ ᱡᱚᱛᱚ ᱠᱷᱚᱱ ᱰᱷᱮᱨ ᱛᱟᱵᱚ ᱩᱵ ᱯᱤᱭᱟᱹᱥᱟ᱾ ᱩᱵ ᱯᱤᱭᱟᱹᱥ ᱞᱮᱱᱠᱷᱟᱱ ᱯᱩᱨᱟᱹ ᱩᱵ ᱠᱚ ᱧᱩᱨᱩᱜᱼᱟ᱾ ᱟᱹᱰᱤ ᱠᱷᱟᱛᱨᱟ ᱧᱩᱨᱩᱜ ᱠᱟᱱᱟ ᱛᱟᱵᱚ ᱩᱵ ᱠᱚ, ᱯᱩᱨᱟᱹ ᱪᱟᱹᱰᱨᱤ ᱥᱟᱥᱟᱭ ᱠᱟᱱᱟ ᱱᱚᱜᱼᱚᱭ᱾ ᱟᱫᱚ ᱱᱚᱣᱟ ᱞᱟᱜᱟᱣ ᱛᱮ ᱢᱮᱱᱮᱫᱼᱟ ᱠᱚ ᱯᱤᱭᱟᱹᱥ ᱠᱚ ᱠᱚᱢ ᱧᱚᱜᱚᱜᱼᱟ, ᱪᱟᱵᱟᱜ ᱟᱠᱚ᱾ ᱚᱱᱟᱛᱮ ᱱᱟᱦᱟᱜ ᱱᱚᱣᱟ ᱞᱟᱜᱟᱣ ᱧᱚᱜ ᱦᱩᱭᱩᱜ ᱠᱟᱱᱟ᱾ ᱟᱨ ᱩᱵ ᱠᱚᱦᱚᱸ ᱛᱟᱵᱚ ᱜᱟᱹᱲᱤ ᱩᱵ ᱞᱮᱠᱟ ᱧᱮᱞᱚᱜ ᱠᱟᱱᱟ, ᱱᱟᱥᱮ ᱨᱮᱦᱚᱸ ᱦᱮᱸᱫᱮ ᱧᱚᱜᱚᱜᱼᱟ᱾ ᱚᱱᱟ ᱵᱟᱠᱷᱨᱟ ᱱᱟᱦᱟᱜ ᱤᱭᱩᱡᱽ ᱵᱤᱰᱟᱹᱣ ᱦᱩᱭᱩᱜ ᱠᱟᱱᱟ ᱱᱚᱜᱼᱚᱭ᱾ ᱟᱨ ᱡᱟᱦᱟᱸᱭ ᱠᱚ ᱛᱟᱵᱚ ᱱᱚᱣᱟ ᱯᱮ ᱤᱭᱩᱡᱮᱜᱼᱟ ᱱᱟᱦᱟᱜ, ᱞᱟᱜᱟᱣᱮᱜᱼᱟ ᱯᱮ, ᱟᱫᱚ ᱪᱮᱫ ᱞᱮᱠᱟ ᱠᱟᱹᱢᱤ ᱠᱚᱨᱮ ᱞᱟᱜᱟᱜᱼᱟ ᱪᱮ ᱵᱟᱝᱟ, ᱪᱮᱫ ᱠᱚᱨᱮ ᱠᱟᱹᱢᱤ ᱠᱚᱨᱮ ᱞᱟᱜᱟᱜᱼᱟ ᱞᱟᱹᱭ ᱛᱟᱵᱚᱱ ᱯᱮ᱾ ᱟᱨ ᱱᱚᱣᱟ ᱞᱟᱜᱟᱣ ᱵᱮᱥᱟ ᱪᱮ ᱵᱟᱝᱟ, ᱚᱱᱟ ᱦᱚᱸ ᱞᱟᱹᱭ ᱛᱟᱵᱚᱱ ᱯᱮ, ᱵᱟᱝᱠᱷᱟᱱ ᱦᱟᱸᱜ ᱟᱨᱤᱧ ᱴᱷᱩᱲᱤ ᱪᱟᱵᱟᱜᱼᱟ᱾ ᱟᱨ ᱴᱷᱤᱠ ᱜᱮᱭᱟ, ᱱᱚᱣᱟ ᱞᱟᱜᱟᱣ ᱞᱮᱜᱮ ᱵᱚ᱾ ᱟᱨᱦᱚᱸ ᱛᱟᱵᱚ ᱛᱮᱦᱮᱧ ᱢᱟ ᱟᱹᱰᱤ ᱢᱟᱨᱟᱝ ᱯᱨᱚᱵᱞᱮᱢ ᱟᱠᱟᱱᱟ ᱛᱟᱞᱮ, ᱡᱟᱦᱟᱸ ᱥᱟᱯᱞᱟᱭ ᱫᱟᱜ ᱠᱚ ᱟᱲᱟᱜ ᱟᱞᱮ ᱠᱟᱱ ᱛᱟᱦᱮᱱ, ᱚᱱᱟ ᱛᱟᱵᱚ ᱵᱚᱱᱫ ᱟᱠᱟᱱᱟ᱾ ᱟᱨ ᱚᱲᱟᱜ ᱨᱮᱦᱚᱸ ᱫᱟᱜ ᱠᱚ ᱵᱟᱞᱮ ᱯᱮᱨᱮᱡ ᱟᱠᱟᱜᱼᱟ, ᱵᱟᱨᱦᱮ ᱨᱮᱦᱚᱸ ᱫᱟᱜ ᱠᱚ ᱵᱟᱹᱪᱩᱜᱼᱟ᱾ ᱟᱫᱚ ᱱᱚᱣᱟ ᱠᱚ ᱞᱟᱜᱟᱣ ᱵᱟᱲᱟ ᱠᱟᱛᱮᱫ ᱪᱮ ᱫᱟᱜ ᱞᱩ ᱢᱟᱲᱟᱝ ᱪᱟᱞᱟᱣ ᱦᱩᱭᱩᱜᱼᱟ᱾ ᱫᱟᱜ ᱠᱚ ᱵᱟᱨ ᱫᱷᱟᱣ ᱜᱟᱱ, ᱚᱱᱟ ᱥᱩᱨ ᱨᱮ ᱛᱟᱵᱚ ᱴᱤᱭᱩᱵᱽᱣᱮᱞ ᱢᱮᱱᱟᱜᱼᱟ, ᱚᱸᱰᱮ ᱠᱷᱚᱱ ᱱᱟᱜ ᱵᱟᱨ ᱫᱷᱟᱣ ᱜᱟᱱ ᱵᱟᱨ ᱵᱟᱹᱞᱴᱤᱱ ᱜᱟᱱ ᱟᱹᱜᱩ ᱦᱩᱭᱩᱜᱼᱟ, ᱵᱟᱠᱷᱟᱱ ᱧᱤᱫᱟᱹ ᱧᱩᱛᱟᱹ ᱚᱠᱟᱨᱮ ᱧᱟᱢᱟᱢ ᱫᱟᱜ? ᱟᱨ ᱫᱟᱜ ᱵᱟᱝᱠᱷᱟᱱ ᱢᱟ ᱛᱟᱵᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱜᱟᱥᱟᱣ, ᱢᱟᱡᱟᱣ, ᱤᱥᱤᱱ ᱵᱟᱥᱟᱝ, ᱮᱢᱟᱱ ᱛᱮᱢᱟᱱ ᱠᱚ ᱵᱩᱡᱷᱟᱹᱜ ᱠᱟᱱ ᱜᱮᱭᱟ ᱯᱮ᱾ ᱛᱚ ᱵᱮᱲᱟ ᱢᱮᱱᱟᱭ ᱨᱮ ᱛᱟᱵᱚ ᱵᱟᱨ ᱫᱷᱟᱣ ᱜᱟᱱ ᱫᱟᱜ ᱟᱹᱜᱩ ᱦᱩᱭᱩᱜᱼᱟ᱾ ᱟᱨ ᱱᱟᱦᱟᱜ ᱱᱚᱣᱟ ᱫᱚ ᱡᱟᱦᱟᱸ ᱛᱤᱨᱮᱜᱮ ᱞᱟᱜᱟᱣ ᱜᱟᱱᱚᱜ ᱠᱟᱱᱟ᱾ ᱟᱨ ᱢᱮᱱᱮᱫᱼᱟ ᱠᱚ ᱵᱷᱤᱲᱚᱜ ᱟᱠᱚ ᱱᱟᱦᱟᱜ, ᱵᱟᱝᱠᱷᱟᱱ ᱰᱷᱟᱝᱠᱚᱲ᱾ ᱟᱨ ᱫᱟᱜ ᱢᱟᱲᱟᱝ ᱵᱚ ᱞᱩᱭᱟ᱾ ᱪᱚᱞᱚ, ᱫᱟᱜ ᱞᱩ ᱵᱚ ᱪᱟᱞᱟᱣ ᱞᱮᱱ ᱜᱮ᱾ ᱛᱮᱦᱮᱧ ᱫᱚ ᱟᱹᱛᱩ ᱫᱤᱥᱚᱢ ᱞᱮᱠᱟ ᱞᱩ ᱦᱩᱭᱩᱜᱼᱟ᱾ ᱜᱷᱟᱜᱽᱨᱟ ᱛᱮ ᱪᱮᱞᱟᱝ ᱞᱩᱭᱟ ᱵᱟᱹᱞᱴᱤᱱ ᱛᱮ? ᱜᱷᱟᱜᱽᱨᱟ ᱛᱮ ᱟᱨ ᱵᱟᱹᱞᱴᱤᱱ ᱛᱮ᱾ ᱜᱷᱟᱜᱽᱨᱟ ᱫᱚᱞᱟᱝ ᱦᱮᱨᱢᱮᱫᱟ᱾ ᱚᱲᱟᱜ ᱨᱮᱫᱚ ᱟᱹᱞᱤᱧᱟᱜ ᱦᱚᱸ ᱦᱩᱭᱩᱜᱼᱟ᱾ ᱛᱮᱦᱮᱧ ᱫᱚ ᱱᱟᱦᱟᱜ ᱵᱟᱹᱧ ᱫᱟᱠᱟᱭ ᱫᱚ, ᱵᱩᱡᱷᱟᱹᱣ ᱢᱚᱱᱮ ᱢᱚᱱᱮ ᱛᱤᱧ ᱢᱮᱱᱮᱫᱼᱟ᱾ ᱵᱟᱝᱟ, ᱨᱩᱴᱤᱧ ᱵᱮᱱᱟᱣᱟ ᱛᱮᱦᱮᱧ ᱫᱚ᱾ ᱮᱱᱟᱝ ᱨᱮ ᱥᱤᱯᱤ ᱟᱠᱟᱫᱼᱟ᱾ ᱮᱱᱟᱝ ᱨᱮᱫᱚ ᱵᱟᱝ, ᱱᱚᱣᱟ ᱨᱟᱪᱟ ᱟᱹᱨᱩᱵ ᱢᱟᱲᱟᱝ ᱨᱮ᱾ ᱤᱱᱟᱹᱜ ᱜᱮ ᱛᱟᱵᱚ ᱫᱟᱜ ᱢᱮᱱᱟᱜᱼᱟ ᱱᱚᱜᱼᱚᱭ ᱵᱟᱹᱞᱴᱤᱱ ᱨᱮ, ᱱᱚᱜᱼᱚᱭ ᱱᱤᱱᱟᱹᱜ᱾ ᱟᱨ ᱱᱤᱭᱟᱹ ᱫᱟᱜ ᱛᱮᱢᱟ ᱵᱟᱭ ᱦᱩᱦᱩᱭᱟ, ᱟᱨ ᱵᱟᱹᱵᱩ ᱛᱟᱹᱞᱤᱧ ᱢᱤᱫ ᱨᱟᱦᱟᱭ ᱥᱩᱜᱩᱜ ᱟᱭ ᱫᱟᱜ ᱛᱮ᱾ ᱟᱨ ᱞᱟᱭᱤᱴ ᱠᱚ ᱡᱩᱞ ᱮᱱ ᱛᱟᱵᱚᱣᱟ, ᱡᱩᱞ ᱠᱮᱜᱼᱟ ᱠᱚ ᱥᱴᱨᱤᱴ ᱞᱟᱭᱤᱴ᱾ ᱟᱨ ᱱᱚᱜᱼᱚᱭ ᱯᱩᱨᱟᱹ ᱢᱟᱨᱥᱟᱞ ᱜᱮ ᱢᱮᱱᱟᱜᱼᱟ᱾ ᱢᱤᱫ ᱫᱷᱟᱣ ᱫᱚ ᱛᱟᱵᱚ ᱟᱹᱜᱩ ᱦᱩᱭᱱᱟ, ᱟᱫᱚ ᱱᱚᱰᱮ ᱚᱰᱚᱠᱚᱜ ᱠᱟᱱᱟ ᱫᱚ ᱯᱩᱨᱟᱹ ᱵᱚᱰᱮ ᱜᱮ ᱚᱰᱚᱠᱚᱜ ᱠᱟᱱᱟ᱾ ᱪᱮᱫ ᱪᱤᱠᱟ ᱟᱠᱟᱱᱟ ᱤᱧ ᱫᱚ ᱪᱚᱝ, ᱚᱠᱟ ᱨᱮᱪᱚ ᱯᱚᱥᱟᱜ ᱟᱠᱟᱱᱟ ᱯᱟᱞᱮ᱾ ᱰᱟᱭᱨᱮᱠᱴ ᱜᱟᱰᱟ ᱨᱮᱭᱟᱜ ᱫᱟᱜ ᱦᱤᱡᱩᱜ ᱠᱟᱱ ᱞᱮᱠᱟ ᱧᱮᱞᱚᱜ ᱠᱟᱱᱟ ᱵᱚᱰᱮ ᱜᱮ᱾ ᱱᱚᱜᱼᱚᱭ ᱱᱚᱝᱠᱟ ᱦᱤᱡᱩᱜ ᱠᱟᱱᱟ ᱯᱩᱨᱟᱹ ᱵᱚᱰᱮ ᱫᱟᱜ᱾ ᱱᱚᱜᱼᱚᱭ ᱫᱷᱚᱨᱟ ᱩᱛᱟᱹᱨᱚᱜ ᱠᱟᱱᱟ ᱵᱚᱰᱮ᱾ ᱱᱤᱛᱚᱝ ᱫᱚ ᱱᱚᱣᱟ ᱵᱚ ᱞᱟᱜᱟᱣ ᱞᱮᱜᱮ᱾ ᱞᱟᱜᱟᱣ ᱫᱚ ᱱᱟᱦᱟᱜ ᱛᱟᱵᱚ ᱠᱚᱢᱯᱞᱤᱴ ᱮᱱᱟ᱾ ᱱᱚᱜᱼᱚᱭ ᱱᱚᱝᱠᱟ ᱱᱟᱦᱟᱜ ᱤᱧ ᱞᱟᱜᱟᱣ ᱠᱮᱜᱼᱟ᱾ ᱱᱚᱣᱟ ᱫᱚ ᱛᱟᱵᱚ ᱥᱩᱱᱩᱢ ᱞᱮᱠᱟ ᱚᱡᱚᱜ ᱦᱩᱭᱩᱜ ᱠᱟᱱᱟ ᱥᱮ, ᱞᱟᱜᱟᱣ ᱦᱩᱭᱱᱟ ᱱᱟᱦᱟᱜ᱾ ᱟᱨ ᱩᱯᱤᱭᱟᱸᱥ ᱴᱟᱨᱜᱮᱴ ᱟᱛᱮ ᱱᱟᱦᱟᱜ ᱱᱚᱣᱟ ᱫᱚ ᱞᱟᱜᱟᱣ ᱦᱩᱭᱩᱜ ᱠᱟᱱᱟ᱾ ᱟᱨ ᱱᱚᱜᱼᱚᱭ ᱱᱤᱱᱟᱹᱜ ᱱᱤᱱᱟᱹᱜ ᱛᱟᱵᱚ ᱧᱩᱨᱩᱜ ᱠᱟᱱᱟ ᱩᱵ᱾ ᱰᱷᱮᱨ ᱰᱷᱮᱨ ᱯᱩᱸᱡᱤ ᱡᱟᱣᱨᱟ ᱠᱟᱜ ᱟᱹᱧ, ᱥᱚᱠᱛᱚ ᱰᱷᱮᱨ ᱢᱮᱱᱟᱜᱼᱟ᱾ ᱚᱱᱟᱛᱮ ᱱᱟᱦᱟᱜ ᱱᱚᱣᱟ ᱫᱚ ᱩᱵ ᱦᱮᱸᱫᱮ ᱴᱟᱨᱜᱮᱴ ᱛᱮᱫᱚ ᱵᱟᱝ ᱞᱟᱜᱟᱣ ᱦᱩᱭᱩᱜ ᱠᱟᱱᱟ ᱱᱟᱦᱟᱜ᱾ ᱯᱮᱸᱭᱟᱡᱽ ᱵᱟᱠᱷᱨᱟ ᱱᱟᱦᱟᱜ ᱴᱟᱨᱜᱮᱴ ᱟᱛᱮᱫ ᱞᱟᱜᱟᱣ ᱦᱩᱭᱩᱜ ᱠᱟᱱᱟ᱾ ᱛᱚ ᱠᱟᱹᱢᱤ ᱨᱮ ᱮᱢᱮᱜᱼᱟᱭ ᱪᱮ ᱱᱟᱦᱟᱜ ᱵᱟᱝᱟ ᱛᱟᱵᱚ, ᱢᱤᱫ ᱦᱚᱲᱮ ᱞᱟᱹᱭᱟᱫᱤᱧ ᱛᱟᱦᱮᱱᱚᱜ᱾ ᱟᱫᱚ ᱵᱷᱟᱥᱢᱚᱞ ᱞᱟᱜᱟᱣ ᱛᱟᱵᱚ ᱛᱤᱱᱟᱹᱜ ᱵᱮᱥ ᱟᱨ ᱛᱤᱱᱟᱹᱜ ᱵᱟᱹᱲᱤᱡ, ᱟᱯᱮ ᱠᱚᱢᱮᱱᱴ ᱟᱛᱮᱱ ᱱᱤᱦᱟᱹᱛ ᱯᱮ ᱞᱟᱹᱭᱟ᱾ ᱟᱵᱚ ᱟᱯᱮ ᱞᱟᱹᱯᱟᱹᱭᱟᱵᱚ, ᱵᱟᱝᱠᱷᱟᱱ ᱡᱚᱛᱚ ᱠᱩᱲᱤ ᱵᱚ ᱪᱟᱹᱰᱨᱤ ᱥᱟᱭᱚᱜᱼᱟ᱾ ᱡᱚᱛᱚ ᱠᱩᱲᱤᱭᱟᱜ ᱚᱱᱟᱜᱮ ᱴᱮᱱᱥᱚᱱ, ᱩᱵ ᱧᱩᱨᱩᱜ ᱴᱮᱱᱥᱚᱱ, ᱟᱹᱰᱤ ᱢᱟᱨᱟᱝ ᱴᱮᱱᱥᱚᱱ, ᱡᱚᱛᱚ ᱜᱮ ᱟᱹᱰᱤ ᱠᱚᱥᱴᱚ ᱵᱚ ᱵᱩᱡᱷᱟᱹᱣᱟ᱾ ᱦᱚᱞᱟ ᱢᱟᱫᱷᱮᱨ ᱛᱟᱵᱚ ᱚᱱᱠᱟ ᱧᱩᱨ ᱮᱱᱟ, ᱢᱚᱱᱮ ᱢᱚᱱᱮ ᱛᱤᱧ ᱵᱷᱟᱹᱵᱤ ᱠᱮᱜᱼᱟ ᱡᱮ ᱜᱩᱡᱩᱜ ᱥᱚᱢᱚᱭ ᱠᱚ ᱯᱟᱪᱮᱫ ᱥᱮᱴᱮᱨᱚᱜ ᱠᱟᱱᱟ᱾ ᱟᱨ ᱢᱮᱱᱟᱠᱚ ᱛᱟᱵᱚ ᱜᱩᱡᱩᱜ ᱥᱚᱢᱚᱭ ᱠᱚ ᱥᱮᱴᱮᱨᱚᱜ ᱠᱷᱟᱱ ᱥᱚᱠᱛᱚ ᱩᱵ ᱧᱩᱨᱩᱜᱼᱟ᱾ ᱚᱱᱠᱟ ᱠᱚ ᱩᱭᱦᱟᱹᱨ ᱩᱛᱟᱹᱨᱚᱜ ᱠᱟᱱᱟ ᱛᱟᱵᱚ, ᱩᱱᱟᱹᱜ ᱡᱳᱨ ᱧᱩᱨᱩᱜ ᱠᱟᱱᱟ ᱥᱮ᱾ ᱚᱱᱟ ᱠᱷᱟᱹᱛᱤᱨ ᱛᱟᱵᱚ ᱠᱷᱟᱹᱰᱤᱡ ᱧᱚᱜ ᱟᱠᱟᱫ ᱟᱹᱧ ᱩᱵ᱾ ᱮᱱᱛᱮ ᱨᱮᱦᱚᱸ ᱯᱮᱸᱭᱟᱡᱽ ᱤᱫᱤ ᱠᱟᱛᱮᱫ ᱛᱟᱵᱚ ᱥᱚᱠᱛᱚ ᱧᱩᱨᱩᱜ ᱠᱟᱱᱟ᱾ ᱟᱨ ᱱᱚᱰᱮ ᱢᱟ ᱟᱵᱚ ᱢᱟ ᱥᱮᱢᱯᱩ ᱠᱚᱢᱟ ᱵᱚ ᱤᱭᱩᱡᱮᱫ ᱜᱮᱭᱟ ᱡᱚᱛᱚ ᱜᱮ, ᱟᱨ ᱥᱮᱢᱯᱩ ᱠᱚᱨᱮ ᱪᱮᱫ ᱠᱚᱪᱚ ᱠᱮᱢᱤᱠᱮᱞ ᱠᱚ ᱢᱮᱥᱟ ᱠᱚᱜ ᱠᱟᱱᱟ ᱡᱚᱛᱚ ᱥᱮᱢᱯᱩ ᱨᱮᱜᱮ᱾ ᱟᱫᱚ ᱚᱱᱟ ᱰᱚᱵᱽ ᱠᱚᱨᱮ, ᱦᱮᱰ ᱮᱱᱰ ᱥᱳᱞᱰᱟᱨ ᱠᱚᱨᱮ ᱪᱮ ᱪᱮᱫ ᱠᱚᱨᱮ, ᱢᱟᱱᱮ ᱡᱟᱦᱟᱸ ᱵᱮᱥ ᱵᱮᱥ ᱪᱮᱨᱦᱟ ᱪᱮᱨᱦᱟ ᱥᱚᱣᱟ ᱥᱤᱞᱠᱤᱜᱼᱟ ᱩᱵ ᱠᱚ, ᱚᱱᱟ ᱠᱚᱨᱮ ᱜᱮ ᱰᱷᱮᱨ ᱠᱮᱢᱤᱠᱮᱞ ᱛᱟᱵᱚ ᱢᱮᱥᱟ ᱠᱚᱜ ᱠᱟᱱᱟ᱾ ᱟᱨ ᱡᱟᱦᱟᱸ ᱯᱷᱟᱥᱴ ᱠᱞᱤᱱᱤᱠ ᱯᱞᱟᱥ ᱛᱟᱦᱮᱸ ᱠᱟᱱᱟ ᱛᱟᱵᱚ ᱯᱷᱟᱥᱴ ᱨᱮᱭᱟᱜ, ᱱᱤᱛᱚᱜ ᱢᱟ ᱟᱨᱦᱚᱸ ᱚᱱᱟ ᱠᱞᱤᱱᱤᱠ ᱯᱞᱟᱥ ᱜᱮ ᱢᱤᱫᱴᱟᱝ ᱫᱚ ᱚᱸᱰᱟ ᱵᱟᱞᱟ ᱚᱰᱚᱠ ᱟᱠᱟᱱᱟ, ᱵᱤᱞᱤ ᱵᱟᱞᱟ᱾ ᱚᱱᱟ ᱨᱮᱦᱚᱸ ᱥᱚᱠᱛᱚ, ᱚᱱᱟ ᱦᱚᱸ ᱛᱟᱵᱚ ᱤᱧ ᱫᱚ ᱵᱟᱭ ᱥᱩᱴᱤᱧᱟ᱾ ᱟᱨ ᱚᱠᱚᱭ ᱠᱚᱫᱚ ᱥᱩᱴ ᱠᱚᱜᱮᱭᱟ ᱯᱟᱞᱮ, ᱠᱤᱨᱤᱧ ᱵᱟᱲᱟ ᱜᱮᱭᱟ ᱠᱚ᱾ ᱟᱨ ᱡᱚᱛᱚ ᱠᱷᱚᱱ ᱵᱮᱥ ᱫᱚ ᱛᱟᱵᱚ ᱱᱟᱲᱠᱟ ᱜᱮ᱾ ᱟᱫᱚ ᱫᱩᱞ ᱫᱟᱜ ᱛᱮᱢᱟ ᱱᱟᱲᱠᱟ ᱩᱱᱟᱹᱜ ᱵᱟᱭ ᱥᱟᱯᱷᱟ ᱴᱷᱤᱠᱚᱜᱼᱟ ᱛᱟᱵᱚ ᱫᱩᱞ ᱫᱟᱜ ᱛᱮᱫᱚ᱾ ᱱᱟᱲᱠᱟ ᱠᱷᱟᱱ ᱫᱚ ᱡᱚᱵᱮ ᱫᱟᱜ ᱫᱚᱨᱠᱟᱨ, ᱜᱟᱰᱟ ᱫᱟᱜ, ᱢᱩᱰᱩ ᱫᱟᱜ, ᱟᱦᱟᱨ ᱫᱟᱜ ᱫᱚᱨᱠᱟᱨ᱾ ᱟᱨ ᱫᱩᱞ ᱫᱟᱜ ᱛᱮᱫᱚ ᱱᱟᱲᱠᱟ ᱫᱚ ᱵᱟᱭ ᱜᱟᱱ ᱴᱷᱤᱠᱚᱜᱼᱟ, ᱢᱟᱱᱮ ᱵᱟᱭ ᱪᱷᱟᱰᱟᱜᱼᱟ ᱦᱟᱥᱟ ᱠᱚ᱾ ᱚᱱᱟᱛᱮ ᱱᱟᱦᱟᱜ ᱢᱩᱥᱠᱤᱞᱚᱜ ᱠᱟᱱᱟ ᱵᱚᱱ᱾ ᱟᱫᱚ ᱱᱟᱦᱟᱜ ᱡᱟᱦᱟᱸ ᱞᱮᱠᱟ ᱠᱷᱟᱱ ᱱᱟᱦᱟᱜ ᱟᱨᱦᱚᱸ ᱵᱟᱭ ᱠᱚᱱᱴᱨᱳᱞᱚᱜ ᱠᱷᱟᱱ ᱱᱟᱦᱟᱜ ᱱᱟᱲᱠᱟ ᱜᱮ ᱟᱹᱜᱩ ᱦᱩᱭᱩᱜᱼᱟ᱾ ᱟᱨ ᱱᱟᱲᱠᱟ ᱜᱮ ᱱᱟᱲᱠᱟ ᱦᱩᱭᱩᱜᱼᱟ, ᱰᱷᱮᱨ ᱫᱷᱟᱨᱟ ᱫᱟᱜ ᱞᱩ ᱦᱩᱭᱩᱜᱼᱟ, ᱟᱨ ᱪᱤᱠᱟᱹᱭᱟᱵᱚ? ᱛᱚ ᱴᱷᱤᱠ ᱜᱮᱭᱟ, ᱟᱨ ᱛᱮᱦᱮᱧ ᱫᱚ ᱱᱟᱦᱟᱜ ᱪᱮᱫ ᱠᱚ ᱱᱟᱦᱟᱜ ᱞᱤᱧ ᱤᱥᱤᱱᱮᱜᱼᱟ, ᱞᱟᱹᱭ ᱟᱯᱮᱭᱟᱞᱤᱧ ᱱᱟᱦᱟᱜ᱾ ᱱᱤᱛᱚᱜ ᱠᱟᱹᱡ ᱱᱩᱜᱼᱩᱭ ᱱᱩᱭ ᱵᱚ ᱴᱮᱥᱚᱱ ᱧᱚᱜᱮᱭᱟ, ᱵᱟᱪᱮ ᱵᱟ? ᱴᱮᱥᱚᱱ ᱧᱚᱜ ᱢᱤᱭᱟᱹᱧ ᱪᱮ? ᱱᱩᱭ ᱵᱚ ᱜᱟᱭᱤᱰ ᱧᱚᱜᱮᱭᱟ, ᱛᱟᱨᱯᱚᱨᱮ ᱤᱥᱤᱱ ᱵᱟᱥᱟᱝ ᱠᱚᱫᱚ᱾ ᱟᱨ ᱤᱥᱤᱱ ᱵᱟᱥᱟᱝ ᱠᱟᱜ ᱠᱷᱟᱱ ᱵᱚ, ᱚᱱᱟ ᱤᱥᱤᱱ ᱩᱛᱩ ᱠᱚᱭ ᱧᱮᱞ ᱟᱠᱟᱫ ᱠᱷᱟᱱ ᱥᱚᱸᱜᱮ ᱜᱮ ᱫᱟᱠᱟ ᱡᱚᱢ ᱥᱟᱱᱟᱭᱟ, ᱫᱟᱠᱟᱭ ᱡᱚᱢ ᱟᱠᱟᱫ ᱠᱷᱟᱱ ᱡᱟᱹᱯᱤᱫ ᱥᱟᱱᱟᱭᱟ᱾ ᱚᱱᱟᱛᱮ ᱛᱟᱵᱚ ᱟᱡ ᱢᱟᱲᱟᱝ ᱜᱟᱭᱤᱰ ᱦᱩᱭᱩᱜᱼᱟ, ᱛᱟᱨᱯᱚᱨᱮ ᱤᱥᱤᱱ ᱵᱟᱥᱟᱝ ᱦᱩᱭᱩᱜᱼᱟ᱾ ᱛᱟᱨᱯᱚᱨᱮ ᱱᱟᱦᱟᱜ ᱪᱮᱫ ᱠᱚ ᱱᱟᱦᱟᱜ ᱞᱤᱧ ᱪᱤᱠᱟᱹᱭᱮᱫᱼᱟ, ᱪᱚᱞᱚ ᱧᱮᱞ ᱟᱵᱚ᱾ ᱠᱟᱹᱢᱤ ᱮᱦᱚᱵ ᱢᱟᱲᱟᱝ ᱨᱮ ᱛᱟᱵᱚ ᱱᱟᱥᱮᱱᱟᱜ ᱩᱵ ᱵᱚ ᱧᱮᱞ ᱧᱚᱜᱟ᱾ 2 ᱢᱟᱥᱚ ᱨᱮᱭᱟᱜ ᱠᱟᱨᱵᱟᱨ ᱠᱟᱱᱟ ᱛᱟᱵᱚ, 2 ᱢᱟᱥᱚ ᱟᱫᱷᱟ᱾ 2 ᱢᱟᱥᱚ ᱟᱫᱷᱟ ᱨᱮ ᱛᱟᱵᱚ ᱛᱤᱱᱟᱹᱜ ᱧᱩᱨ ᱡᱟᱣᱨᱟ ᱟᱠᱟᱱᱟ, ᱢᱤᱫᱴᱟᱝ ᱰᱟᱵᱞᱟᱜ ᱨᱤᱧ ᱫᱚᱦᱚ ᱟᱠᱟᱫᱼᱟ, ᱧᱮᱞ ᱟᱵᱚ ᱪᱚᱞᱚ᱾ ᱱᱚᱜᱼᱚᱭ ᱱᱚᱣᱟ ᱠᱷᱟᱹᱛᱤᱨ ᱜᱮ ᱛᱟᱵᱚ ᱟᱹᱰᱤ ᱴᱮᱱᱥᱚᱱ ᱵᱩᱡᱷᱟᱹᱜ ᱠᱟᱱᱟ, ᱟᱨ ᱪᱮᱫ ᱦᱚᱸ ᱵᱟᱝ᱾ ᱱᱚᱜᱼᱚᱭ ᱫᱚ ᱢᱟᱥᱮ ᱫᱟᱭᱟ ᱜᱮ, ᱱᱚᱣᱟ ᱜᱮ ᱱᱚᱛᱮ ᱨᱮ ᱥᱩᱫ ᱠᱟᱜ ᱢᱮᱥᱮ, ᱛᱤᱱᱟᱹᱜ ᱢᱟᱨᱟᱝ ᱥᱩᱫ ᱧᱮᱞᱚᱜ ᱠᱟᱱᱟ᱾ ᱱᱤᱛᱚᱝ ᱫᱚ ᱛᱟᱵᱚ ᱥᱟᱨᱜᱟ ᱪᱟᱭᱞᱚᱢ ᱩᱛᱟᱹᱨᱚᱜ ᱠᱟᱱᱟ ᱛᱚ ᱤᱧᱟᱹᱜ ᱩᱵ ᱫᱚ ᱯᱩᱨᱟᱹ ᱜᱮ ᱧᱩᱨᱩᱜ ᱠᱟᱱᱟ᱾ ᱱᱚᱜᱼᱚᱭ ᱧᱮᱞ ᱯᱮ, ᱢᱤᱫ ᱪᱩᱯᱩᱫ ᱩᱛᱟᱹᱨ ᱦᱩᱭᱩᱜ ᱠᱟᱱᱟ ᱱᱚᱰᱮᱧ ᱫᱚᱦᱚ ᱟᱠᱟᱫ ᱠᱷᱟᱱ, ᱢᱟᱱᱮ ᱛᱟᱵᱚ ᱩᱱᱟᱹᱜ ᱢᱟᱨᱟᱝ ᱥᱩᱫ ᱦᱩᱱᱟᱹᱝ᱾ ᱟᱨ ᱪᱤᱠᱟᱹᱭᱟᱵᱚ? ᱪᱚᱞᱚ, ᱪᱟᱹᱞᱩ ᱠᱚᱜ ᱢᱟ᱾ ᱪᱟᱸᱫᱚ ᱵᱚᱸᱜᱟ ᱮᱢ ᱟᱠᱟᱫ ᱟᱭ, ᱤᱫᱤ ᱨᱩᱣᱟᱹᱲᱮᱫᱼᱟᱭ, ᱟᱨ ᱪᱤᱠᱟᱹᱭᱟᱵᱚ? ᱚᱱᱟ ᱢᱟ ᱟᱨ ᱧᱟᱢᱚᱜ ᱠᱟᱱ ᱜᱮᱭᱟ ᱛᱟᱵᱚ ᱨᱟᱱ ᱫᱚ᱾ ᱟᱫᱚ ᱡᱷᱟᱨ ᱦᱟᱺᱰᱤ ᱥᱟᱜ ᱞᱟᱜᱟᱣ ᱦᱩᱭᱩᱜᱼᱟ ᱠᱚ ᱢᱮᱱᱮᱫᱼᱟ ᱥᱮ, ᱡᱟᱦᱟᱸ ᱱᱟᱦᱟᱜ ᱥᱤᱝᱦᱩ ᱢᱟᱨᱮᱰᱤ ᱛᱤᱠᱤᱱ ᱠᱤᱱ ᱢᱮᱱᱮᱫᱼᱟ᱾ ᱟᱫᱚ ᱡᱷᱟᱨ ᱦᱟᱺᱰᱤ ᱥᱟᱜ, ᱟᱨ ᱦᱟᱺᱰᱤ ᱥᱚ ᱛᱟᱵᱚ ᱤᱧ ᱵᱟᱭ ᱥᱟᱦᱟᱣ ᱫᱷᱟᱨᱟᱧᱟ, ᱵᱚᱦᱚᱜ ᱦᱟᱹᱥᱩᱧᱟ᱾ ᱟᱨ ᱚᱱᱟ ᱢᱟ ᱞᱟᱜᱟᱣ ᱟᱛᱮᱫ ᱟᱹᱰᱤ ᱜᱷᱟᱹᱲᱤᱡ ᱫᱚᱦᱚ ᱦᱩᱭᱩᱜᱼᱟ, ᱚᱱᱟᱛᱮ ᱱᱟᱦᱟᱜ ᱤᱧ ᱦᱚᱸ ᱵᱚᱛᱚᱨ ᱧᱚᱜᱚᱜ ᱠᱟᱱᱟ ᱞᱟᱜᱟᱣ ᱦᱚᱸ᱾ ᱟᱨ ᱵᱟᱠᱷᱟᱱ ᱦᱟᱸᱜ ᱧᱮᱞ ᱜᱮ ᱡᱟᱹᱥᱛᱤ ᱚᱵᱷᱚᱨᱚᱜ ᱠᱷᱟᱱ, ᱚᱵᱷᱚᱨ ᱜᱮ ᱧᱩᱨᱩᱜ ᱠᱷᱟᱱ ᱦᱟᱸᱜ ᱛᱟᱵᱚ ᱟᱹᱜᱩ ᱦᱩᱭᱩᱜᱼᱟ ᱱᱟᱦᱟᱜ, ᱚᱱᱟ ᱦᱚᱸ ᱴᱨᱟᱭ ᱦᱩᱭᱩᱜᱼᱟ ᱚᱱᱠᱟ ᱛᱮᱜᱮ᱾ ᱢᱩ ᱠᱚᱫᱚ ᱵᱮᱫ ᱠᱚᱜᱼᱟ ᱵᱚ ᱱᱚᱣᱟ ᱛᱩᱞᱟᱹᱢ ᱠᱚ ᱞᱟᱜᱟᱣ ᱟᱛᱮᱱ, ᱟᱨ ᱞᱟᱜᱟᱣ ᱦᱩᱭᱩᱜᱼᱟ ᱡᱷᱟᱨ ᱦᱟᱺᱰᱤ ᱥᱟᱞᱟᱜ ᱢᱤᱫ ᱫᱷᱟᱣ ᱚᱱᱟ ᱨᱟᱱ᱾ ᱛᱟᱵᱚ ᱱᱚᱣᱟ ᱵᱷᱤᱰᱤᱭᱳ ᱨᱮᱫᱚ ᱠᱚᱢ ᱜᱮ ᱡᱷᱚᱨᱟᱜ ᱠᱟᱱᱟ, ᱠᱤᱱᱛᱩ ᱟᱹᱰᱤ ᱜᱟᱱ ᱩᱵ᱾ ᱱᱮᱜᱼᱮ ᱱᱤᱱᱟᱹᱜ ᱢᱟᱨᱟᱝ ᱜᱮ ᱥᱩᱫ ᱠᱟᱜ ᱢᱮᱥᱮ, ᱛᱤᱱᱟᱹᱜ ᱪᱮᱨᱦᱟ ᱧᱮᱞᱚᱜᱼᱟ ᱛᱟᱢ ᱥᱩᱫ᱾ ᱟᱨ ᱱᱚᱜᱼᱚ ᱱᱚᱝᱠᱟ ᱤᱭᱟᱹᱜ ᱠᱟᱱᱟ᱾ ᱱᱚᱜᱼᱚᱭ ᱛᱟᱵᱚ ᱧᱮᱞ ᱯᱮ, ᱛᱤᱱᱟᱹᱜ ᱟᱨᱦᱚᱸ ᱚᱲᱟᱜ ᱨᱮ ᱛᱤᱧ ᱢᱮᱱᱟᱜᱼᱟ, ᱥᱚᱠᱛᱚ ᱰᱷᱮᱨ᱾ ᱡᱚᱛᱚ ᱠᱚᱛᱮ 1 ᱠᱤᱞᱳ ᱜᱟᱱ ᱯᱟᱞᱮᱱ ᱦᱩᱭᱩᱜᱼᱟ᱾ ᱱᱚᱜᱼᱚᱭ ᱛᱟᱵᱚ ᱩᱵ ᱠᱚᱫᱚ ᱫᱚᱦᱚ ᱠᱟᱜ ᱦᱩᱭᱩᱜᱼᱟ᱾ ᱟᱨ ᱦᱤᱡᱩᱜ ᱠᱟᱱ ᱜᱮᱭᱟ ᱠᱚ ᱩᱱᱠᱩ ᱩᱵ ᱵᱚᱫᱚᱞ ᱵᱟᱞᱟ᱾ ᱟᱫᱚ ᱵᱟᱵᱚ ᱟᱹᱠᱷᱨᱤᱧᱟ, ᱡᱤᱣᱤᱫ ᱛᱮᱫᱚ ᱵᱟᱵᱚ ᱟᱹᱠᱷᱨᱤᱧᱟ, ᱚᱱᱟ ᱛᱮᱜᱮ ᱱᱟᱦᱟᱜ ᱫᱚᱦᱚ ᱡᱟᱣᱨᱟ ᱦᱩᱭᱩᱜ ᱠᱟᱱᱟ ᱛᱟᱵᱚ᱾ ᱛᱤᱱᱟᱹᱜ ᱧᱩᱨ ᱢᱟᱱᱮ ᱧᱩᱨ ᱡᱟᱣᱨᱟᱜ ᱠᱟᱱᱟ᱾ ᱟᱨᱚ ᱱᱟᱦᱟᱜ ᱚᱲᱟᱜ ᱪᱟᱞᱟᱣ ᱞᱮᱱᱠᱷᱟᱱ ᱚᱲᱟᱜ ᱨᱮ ᱛᱤᱱᱟᱹᱜ ᱢᱮᱱᱟᱜᱼᱟ ᱱᱟᱦᱟᱜ ᱫᱮᱠᱷᱟᱣ ᱟᱯᱮᱭᱟᱹᱧ ᱛᱟᱵᱚ, ᱨᱟᱜ ᱜᱮ ᱥᱟᱱᱟᱢᱟ᱾ ᱪᱮᱫ ᱞᱮᱠᱟ ᱛᱟᱵᱚ ᱟᱨᱟᱜ ᱮᱱᱟ ᱩᱵ, ᱩᱵ ᱤᱧ ᱢᱮᱱᱮᱫᱼᱟ, ᱛᱤ ᱱᱚᱜᱼᱚᱭ ᱱᱚᱝᱠᱟᱭᱮᱱᱟ, ᱦᱮᱸᱫᱮᱜᱼᱟ ᱱᱟᱦᱟᱜ ᱜᱟᱯᱟ ᱛᱮᱫᱚ᱾ ᱟᱨ ᱡᱚᱨᱤ ᱛᱮᱢᱟ ᱞᱟᱜᱟᱣ ᱩᱱᱟᱹᱜ ᱵᱮᱥ ᱵᱟᱹᱧ ᱵᱩᱡᱷᱟᱹᱣᱟ, ᱚᱱᱟ ᱛᱮᱜᱮ ᱛᱤ ᱛᱤᱧ ᱞᱟᱜᱟᱣ ᱠᱮᱜᱼᱟ ᱛᱚ᱾ ᱱᱤᱛᱚᱜ ᱠᱟᱹᱡ ᱱᱚᱣᱟ ᱵᱮᱥ ᱚᱠᱚᱡ ᱜᱷᱟᱥᱟᱣ ᱥᱟᱯᱷᱟ ᱧᱚᱜ ᱦᱩᱭᱩᱜᱼᱟ᱾ ᱟᱨ ᱱᱚᱛᱮ ᱨᱤᱧ ᱨᱮᱰᱤ ᱦᱚᱪᱚᱭᱮ ᱠᱟᱱᱟ ᱱᱩᱭ᱾ ᱠᱟᱹᱧ ᱠᱟᱹᱧᱚᱜ ᱠᱟᱱᱟᱭ ᱤᱭᱟᱹ ᱦᱚᱯᱚᱱ ᱞᱮᱠᱟ᱾ ᱪᱤᱞᱤ ᱦᱚᱯᱚᱱ ᱞᱮᱠᱟ ᱵᱟ? ᱰᱚᱜᱽ᱾ ᱦᱮᱸᱪᱮ ᱵᱟ? ᱟᱹᱰᱤ ᱦᱤᱨᱳ ᱵᱟ ᱱᱮᱛᱟᱨ ᱢᱟ ᱧᱮᱞᱚᱜ ᱠᱟᱱᱟ ᱯᱮ ᱫᱚ ᱟᱯᱮ ᱢᱟ᱾ ᱞᱚᱜᱚᱱ ᱫᱷᱟᱨᱟ ᱚᱰᱚᱠ ᱢᱮ, ᱦᱳᱭ᱾ ᱞᱟᱭᱤᱴ ᱤᱧ ᱡᱩᱞ ᱧᱚᱜ ᱟᱢᱟ᱾ ᱟᱨ ᱜᱤᱫᱽᱨᱟᱹ ᱫᱚ ᱛᱟᱵᱚ, ᱜᱤᱫᱽᱨᱟᱹ ᱨᱮᱦᱚᱸ ᱢᱟᱨᱟᱝ ᱦᱚᱲ ᱨᱮᱦᱚᱸ ᱠᱚᱢ ᱞᱟᱭᱤᱴ ᱨᱮ ᱯᱟᱲᱦᱟᱣ ᱫᱚ ᱵᱟᱭ ᱵᱮᱥᱟ, ᱢᱮᱫ ᱯᱨᱚᱵᱞᱮᱢᱚᱜᱼᱟ ᱛᱟᱵᱚ᱾ ᱯᱨᱮᱥᱚᱨᱚᱜᱼᱟ ᱥᱮ ᱢᱮᱫ, ᱠᱟᱹᱡ ᱠᱟᱹᱡ ᱢᱟᱨᱥᱟᱞ ᱨᱮ ᱯᱨᱮᱥᱚᱨ ᱟᱛᱮᱱ ᱵᱚ ᱠᱚᱭᱚᱜᱟ᱾ ᱮᱱᱠᱷᱟᱱ ᱫᱚ ᱢᱮᱫ ᱯᱨᱮᱥᱚᱨᱚᱜᱼᱟ, ᱢᱮᱫ ᱠᱚ ᱠᱷᱟᱨᱟᱯᱚᱜᱼᱟ ᱛᱟᱵᱚ᱾ ᱚᱱᱟᱛᱮ ᱯᱟᱲᱦᱟᱜ ᱠᱷᱟᱱ ᱵᱚ ᱡᱳᱨ ᱫᱷᱟᱨᱟ ᱞᱟᱭᱤᱴ ᱨᱮ, ᱩᱱᱟᱹᱜ ᱩᱛᱟᱹᱨ ᱡᱳᱨ ᱦᱚᱸ ᱵᱟᱝᱟ, ᱢᱟᱱᱮ ᱯᱩᱨᱟᱹ ᱯᱩᱥᱴᱟᱹᱣ ᱫᱷᱟᱨᱟ ᱵᱚ ᱧᱮᱞ ᱧᱟᱢ ᱢᱟ ᱚᱱᱠᱟᱱ ᱢᱟᱨᱥᱟᱞ ᱨᱮ ᱯᱟᱲᱦᱟᱣ ᱫᱚ ᱵᱮᱥᱟ᱾ ᱟᱫᱚ ᱱᱚᱜᱼᱚᱭ ᱢᱤᱫᱴᱟᱝ ᱵᱚᱞ ᱛᱟᱵᱚ, ᱟᱨ ᱱᱚᱜᱼᱚᱭ ᱢᱤᱫᱴᱟᱝ ᱵᱚᱞ, ᱵᱟᱨᱭᱟ ᱵᱚᱞ ᱞᱤᱧ ᱡᱩᱞ ᱠᱟᱹᱠᱤᱱ ᱠᱟᱱᱟ ᱯᱟᱲᱦᱟᱜ ᱡᱚᱦᱚᱜ ᱜᱮ, ᱟᱨ ᱱᱚᱝᱠᱟ ᱡᱚᱦᱚᱜ ᱫᱚ ᱢᱤᱫᱴᱟᱝ ᱥᱩᱢᱩᱝ ᱜᱮ᱾